ᱛᱮᱦᱮᱧᱟᱜ ᱱᱟᱣᱟ ᱵᱞᱚᱜ ᱵᱷᱤᱰᱤᱭᱳ ᱨᱮ ᱟᱯᱮ ᱠᱚ ᱡᱚᱛᱚ ᱜᱮ ᱥᱟᱹᱜᱩᱱ ᱫᱟᱨᱟᱢ ᱢᱮᱱᱟᱜ ᱠᱟᱫᱟ᱾ ᱟᱨ ᱛᱮᱦᱮᱧ ᱫᱚ ᱢᱤᱫᱴᱟᱝ ᱰᱟᱝᱨᱟ ᱥᱟᱛᱮ ᱤᱭᱟᱹ ᱥᱮ ᱫᱟᱢᱠᱚᱢ ᱪᱮᱫ ᱠᱚ ᱢᱮᱱᱟ, ᱟᱯᱮ ᱫᱤᱥᱚᱢ ᱵᱷᱮᱜᱟᱨ ᱵᱷᱮᱜᱟᱨ, ᱟᱞᱮ ᱥᱮᱫ ᱞᱮ ᱢᱮᱱᱟ, ᱟᱞᱮ ᱥᱮᱫ ᱫᱚ ᱫᱟᱢᱠᱚᱢ ᱞᱮ ᱢᱮᱛᱟ ᱠᱚᱣᱟ᱾ ᱡᱟᱦᱟᱸᱭ ᱵᱟᱠᱚ ᱰᱟᱝᱨᱟ ᱟᱠᱟᱫ ᱠᱚᱣᱟ ᱩᱱᱠᱩ ᱫᱚ ᱫᱟᱢᱠᱚᱢ ᱞᱮ ᱢᱮᱛᱟ ᱠᱚᱣᱟ, ᱡᱟᱦᱟᱸᱭ ᱠᱚ ᱰᱟᱝᱨᱟ ᱦᱚᱪᱚ ᱠᱚᱣᱟ ᱢᱟᱱᱮ ᱠᱟᱹᱥᱤ ᱠᱚ, ᱩᱱᱠᱩ ᱫᱚ ᱰᱟᱝᱨᱟ ᱞᱮ ᱢᱮᱛᱟ ᱠᱚᱣᱟ᱾ ᱟᱫᱚ ᱩᱱᱤ ᱰᱟᱝᱨᱟ ᱜᱮ ᱛᱮᱦᱮᱧ ᱤᱧ ᱫᱚ ᱵᱟᱹᱧ ᱧᱟᱯᱟᱢ ᱦᱚᱪᱚ ᱠᱟᱱᱟ ᱩᱱᱤ ᱥᱟᱛᱮ ᱦᱟᱸᱜ᱾ ᱟᱨ ᱚᱠᱚᱭᱴᱟᱜ ᱩᱱᱤ ᱰᱟᱝᱨᱟ ᱥᱟᱛᱮ ᱠᱚ ᱢᱟᱡᱟᱠ ᱠᱟᱫᱟ, ᱵᱮᱪᱟᱨᱟ ᱥᱮᱛᱟᱜ ᱠᱷᱚᱱ ᱯᱟᱨᱤᱥᱟᱱ ᱢᱮᱱᱟᱜ ᱠᱟᱫᱟ, ᱵᱟᱝ ᱫᱚ ᱡᱚᱢ ᱠᱟᱜ ᱵᱟᱝ ᱫᱚ ᱧᱩ ᱠᱟᱜ᱾ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱧᱮᱞ ᱦᱚᱪᱚ ᱵᱚᱱᱟᱹᱧ ᱩᱱᱤ ᱪᱮᱫ ᱞᱮᱠᱟ ᱠᱟᱱ ᱛᱟᱦᱮᱱᱟ᱾ ᱪᱟᱲᱵᱚᱞ ᱨᱮ ᱚᱱᱟ ᱤᱭᱟᱹ ᱨᱟᱴᱚᱵ ᱠᱚ ᱵᱟᱹᱭᱥᱟᱹᱣ ᱠᱟᱫᱟ, ᱡᱟᱦᱟᱸ ᱫᱚ ᱞᱮᱰᱤᱥ ᱢᱟᱱᱮ ᱩᱵ ᱠᱚ ᱨᱟᱴᱚᱵ ᱛᱟᱦᱮᱱ, ᱚᱱᱟ ᱨᱟᱴᱚᱵ ᱜᱮ ᱱᱩᱭᱟᱜ ᱪᱟᱲᱵᱚᱞ ᱨᱮᱠᱚ ᱞᱟᱜᱟᱣ ᱠᱟᱫᱟ᱾ ᱚᱠᱚᱭᱴᱟᱜ ᱪᱚ ᱱᱩᱭ ᱰᱟᱝᱨᱟ ᱥᱟᱶ ᱛᱮᱠᱚ ᱢᱟᱡᱟᱠ ᱠᱟᱫᱟ᱾ ᱩᱱᱤ ᱰᱟᱝᱨᱟ ᱵᱮᱪᱟᱨᱟ ᱵᱚᱦᱩᱛ ᱯᱟᱨᱤᱥᱟᱱ ᱢᱮᱱᱟᱭᱟ, ᱥᱮᱛᱟᱜ ᱠᱷᱚᱱ ᱡᱚᱢ ᱵᱟᱭ ᱡᱚᱢ ᱮᱫᱟ᱾ ᱚᱱᱟ ᱦᱚᱛᱮᱡ ᱛᱮ ᱩᱱᱤ ᱤᱪᱪᱷᱟᱹᱭᱟ ᱵᱚᱞᱮ ᱡᱟᱦᱟᱸᱭ ᱠᱚ ᱪᱷᱟᱲᱟᱣ ᱠᱟᱹᱛᱤᱧ ᱢᱟ, ᱟᱫᱚ ᱤᱧ ᱪᱷᱟᱲᱟᱣ ᱤᱧ ᱵᱚᱛᱚᱨᱚᱜ ᱠᱟᱱᱟ, ᱯᱟᱥᱮᱡ ᱯᱷᱟᱸᱫᱟ ᱰᱟᱝᱨᱟ ᱢᱟ ᱟᱞᱮ ᱨᱮᱱ ᱛᱮ ᱵᱟᱝ ᱠᱟᱱᱟᱭ, ᱮᱴᱟᱜ ᱦᱚᱲ ᱨᱮᱱ ᱠᱟᱱᱟᱭ, ᱚᱱᱟᱛᱮ ᱵᱟᱹᱧ ᱪᱷᱟᱲᱟᱣ ᱫᱟᱲᱮᱭᱟᱜ ᱠᱟᱱᱟ᱾ ᱰᱟᱝᱨᱟ ᱫᱚ ᱟᱢᱜᱮ ᱤᱭᱟᱹ ᱨᱟᱴᱚᱢ ᱞᱟᱜᱟᱣ ᱠᱟᱱᱟ᱾ ᱦᱮᱸ? ᱦᱮᱸ᱾ ᱢᱟ, ᱢᱟᱹᱡᱷᱤ ᱦᱟᱲᱟᱢ ᱰᱟᱝᱨᱟ ᱟᱢᱜᱮ ᱨᱟᱴᱚᱢ ᱞᱟᱜᱟᱣ ᱠᱟᱫᱮᱭᱟ᱾ ᱟᱯᱮ ᱱᱚᱛᱮ ᱠᱚᱭᱚᱜ ᱢᱮ ᱛᱮ᱾ ᱪᱮᱫᱟᱜ ᱵᱚᱞᱮ ᱢᱟᱡᱟᱠ ᱠᱮᱜᱼᱟ? ᱦᱮᱸ? ᱩᱱᱤ ᱤᱭᱟᱹ ᱢᱟᱹᱡᱷᱤ ᱵᱩᱲᱦᱤ ᱮᱜᱮᱨ ᱠᱟᱱᱟ, ᱢᱮᱱᱫᱟ, "ᱦᱮᱸᱫᱟ, ᱚᱠᱚᱭᱴᱟᱜ ᱨᱟᱴᱚᱯ ᱞᱟᱜᱟᱣ ᱠᱟᱫᱮᱭᱟ?" ᱦᱮᱸ? ᱚᱱᱠᱟᱭ ᱫᱟᱭ᱾ ᱟᱫᱚ ᱟᱢ ᱜᱮᱢ ᱞᱟᱜᱟᱣ ᱠᱟᱫᱮᱭᱟ ᱥᱮ? ᱚᱠᱟᱨᱮᱢ ᱧᱟᱢ ᱠᱮᱫ ᱛᱮ?